ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱦᱩᱞᱜᱟᱹᱨᱤᱭᱟᱹ ᱡᱤᱠᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱯᱟᱦᱟᱲᱤᱭᱟ ᱵᱤᱫᱽᱨᱳᱦᱚ ᱛᱤᱥ ᱦᱩᱭ ᱞᱮᱱᱟ? 1772 ᱥᱟᱞᱮ ᱨᱮ᱾ ᱯᱟᱦᱟᱲᱤᱭᱟ ᱵᱤᱫᱽᱨᱳᱦᱚ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱨᱟᱱᱤ ᱥᱚᱨᱵᱮᱥᱣᱟᱨᱤ᱾ ᱛᱟᱢᱟᱞ ᱵᱤᱫᱽᱨᱳᱦᱚ ᱛᱤᱥ ᱦᱩᱭ ᱞᱮᱱᱟ? 1782 ᱥᱟᱞᱮ ᱨᱮ᱾ ᱛᱟᱢᱟᱞ ᱵᱤᱫᱽᱨᱳᱦᱚ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱴᱷᱟᱠᱩᱨ ᱵᱷᱳᱞᱟᱱᱟᱛᱷ ᱥᱤᱝ᱾ ᱛᱤᱞᱠᱟ ᱟᱱᱫᱳᱞᱚᱱ ᱛᱤᱥ ᱦᱩᱭ ᱞᱮᱱᱟ? 1783 ᱥᱟᱞᱮ ᱨᱮ᱾ ᱛᱤᱞᱠᱟ ᱟᱱᱫᱳᱞᱚᱱ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱛᱤᱞᱠᱟ ᱢᱩᱨᱢᱩ᱾ ᱵᱩᱱᱫᱤ ᱠᱟ ᱢᱩᱱᱰᱟ ᱵᱤᱫᱽᱨᱳᱦᱚ ᱛᱤᱥ ᱦᱩᱭ ᱞᱮᱱᱟ? 1797 ᱥᱟᱞᱮ ᱨᱮ᱾ ᱵᱩᱱᱫᱤ ᱠᱟ ᱢᱩᱱᱰᱟ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱵᱤᱥᱱᱩ ᱵᱷᱟᱱᱠᱤ᱾ ᱠᱳᱞ ᱵᱤᱫᱽᱨᱳᱦᱚ ᱛᱤᱥ ᱦᱩᱭ ᱞᱮᱱᱟ? 1820 ᱥᱟᱞᱮ ᱨᱮ᱾ ᱠᱳᱞ ᱵᱤᱫᱽᱨᱳᱦᱚ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱨᱩᱜᱩᱫᱮᱣ ᱟᱨ ᱠᱚᱱᱛᱟ ᱢᱩᱱᱰᱟ᱾ ᱵᱷᱩᱢᱤᱡᱽ ᱵᱤᱫᱽᱨᱳᱦᱚ ᱛᱤᱥ ᱦᱩᱭ ᱞᱮᱱᱟ? 1832 ᱥᱟᱞᱮ ᱨᱮ᱾ ᱵᱷᱩᱢᱤᱡᱽ ᱵᱤᱫᱽᱨᱳᱦᱚ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱜᱟᱝᱜᱟ ᱱᱟᱨᱟᱭᱚᱱ᱾ ᱥᱟᱱᱛᱷᱟᱞ ᱵᱤᱫᱽᱨᱳᱦᱚ ᱛᱤᱥ ᱦᱩᱭ ᱞᱮᱱᱟ? 1855 ᱥᱟᱞᱮ ᱨᱮ᱾ ᱥᱟᱱᱛᱷᱟᱞ ᱵᱤᱫᱽᱨᱳᱦᱚ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱥᱤᱫᱩ ᱢᱩᱨᱢᱩ, ᱠᱟᱱᱦᱩ ᱢᱩᱨᱢᱩ᱾ ᱠᱷᱮᱨᱣᱟᱲ ᱟᱱᱫᱳᱞᱚᱱ ᱛᱤᱥ ᱦᱩᱭ ᱞᱮᱱᱟ? 1870 ᱥᱟᱞᱮ ᱨᱮ᱾ ᱠᱷᱮᱨᱣᱟᱲ ᱟᱱᱫᱳᱞᱚᱱ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱵᱷᱟᱜᱤᱨᱚᱛᱷ ᱢᱟᱹᱡᱷᱤ᱾ ᱵᱤᱨᱥᱟ ᱟᱱᱫᱳᱞᱚᱱ ᱛᱤᱥ ᱦᱩᱭ ᱞᱮᱱᱟ? 1895 ᱥᱟᱞᱮ ᱨᱮ᱾ ᱵᱤᱨᱥᱟ ᱟᱱᱫᱳᱞᱚᱱ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱵᱤᱨᱥᱟ ᱢᱩᱱᱰᱟ᱾ ᱛᱟᱱᱟ ᱵᱷᱚᱜᱚᱛ ᱟᱱᱫᱳᱞᱚᱱ ᱛᱤᱥ ᱦᱩᱭ ᱞᱮᱱᱟ? 1914 ᱥᱟᱞᱮ ᱨᱮ᱾ ᱛᱟᱱᱟ ᱵᱷᱚᱜᱚᱛ ᱟᱱᱫᱳᱞᱚᱱ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱡᱟᱛᱨᱟ ᱩᱨᱟᱸᱣ᱾ ᱫᱷᱟᱞ ᱵᱤᱫᱽᱨᱳᱦ ᱛᱤᱥ ᱦᱩᱭ ᱞᱮᱱᱟ? 1767 ᱥᱟᱞᱮ ᱨᱮ᱾ ᱫᱷᱟᱞ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱨᱟᱡᱟ ᱡᱚᱜᱚᱱᱱᱟᱛᱷ ᱫᱷᱟᱞ᱾ ᱥᱟᱯᱷᱟ ᱦᱚᱲ ᱟᱱᱫᱳᱞᱚᱱ ᱛᱤᱥ ᱦᱩᱭ ᱞᱮᱱᱟ? 1870 ᱥᱟᱞᱮ ᱨᱮ᱾ ᱥᱟᱯᱷᱟ ᱦᱚᱲ ᱟᱱᱫᱳᱞᱚᱱ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱞᱟᱞ ᱦᱮᱢᱵᱨᱚᱢ᱾ ᱪᱩᱣᱟᱨ ᱵᱤᱫᱽᱨᱳᱦ ᱛᱤᱥ ᱦᱩᱭ ᱞᱮᱱᱟ? 1798 ᱥᱟᱞᱮ ᱨᱮ᱾ ᱪᱮᱨᱚ ᱟᱱᱫᱳᱞᱚᱱ ᱛᱤᱥ ᱦᱩᱭ ᱞᱮᱱᱟ? 1800 ᱥᱟᱞᱮ ᱨᱮ᱾ ᱥᱟᱨᱫᱟᱨᱤ ᱟᱱᱫᱳᱞᱚᱱ ᱛᱤᱥ ᱦᱩᱭ ᱞᱮᱱᱟ? 1858 ᱥᱟᱞᱮ ᱨᱮ᱾ ᱟᱹᱫᱤᱵᱟᱹᱥᱤ ᱢᱟᱦᱟᱥᱟᱵᱷᱟ ᱚᱠᱚᱭ ᱵᱮᱱᱟᱣ ᱞᱮᱫᱟ? ᱡᱚᱭᱯᱟᱞ ᱥᱤᱝ ᱢᱩᱱᱰᱟ᱾ ᱢᱟᱨᱟᱝ ᱜᱚᱢᱠᱮ ᱫᱚ ᱚᱠᱚᱭ ᱠᱚ ᱢᱮᱛᱟᱭ ᱠᱟᱱᱟ? ᱡᱚᱭᱯᱟᱞ ᱥᱤᱝ ᱢᱩᱱᱰᱟ᱾ ᱡᱷᱟᱨᱠᱷᱚᱸᱰ ᱯᱟᱨᱴᱤ ᱚᱠᱚᱭ ᱵᱮᱱᱟᱣ ᱞᱮᱫᱟ? ᱡᱚᱭᱯᱟᱞ ᱥᱤᱝ ᱢᱩᱱᱰᱟ᱾